1 ᱱᱚᱢᱵᱚᱨ ᱠᱩᱠᱞᱤ, ᱴᱮᱞᱤᱵᱷᱤᱡᱚᱱ ᱚᱠᱚᱭ ᱵᱮᱱᱟᱣ ᱟᱠᱟᱫᱟ? Option A, John Logie Baird, B, Thomas Edison, C, Horace Short, D, ᱚᱠᱟ ᱜᱮ ᱵᱟᱝ᱾ ᱛᱮᱞᱟ ᱚᱯᱥᱮᱱ A, John Logie Baird. 2 ᱱᱚᱢᱵᱚᱨ ᱠᱩᱠᱞᱤ, ᱡᱚᱱ ᱞᱚᱜᱤ ᱵᱤᱭᱟᱨᱰ ᱫᱚ ᱴᱮᱞᱤᱵᱷᱤᱡᱚᱱ ᱛᱤᱥ ᱮ ᱵᱮᱱᱟᱣ ᱠᱮᱫᱟ? ᱚᱯᱥᱮᱱ A, 1920 ᱨᱮ, B, 1925 ᱨᱮ, C, 1930 ᱨᱮ, D, 1935 ᱨᱮ᱾ ᱛᱮᱞᱟ ᱚᱯᱥᱮᱱ B, 1925 ᱨᱮ᱾ 3 ᱱᱚᱢᱵᱚᱨ ᱠᱩᱠᱞᱤ, ᱴᱮᱞᱤᱵᱷᱤᱡᱚᱱ ᱫᱚ ᱚᱠᱟ ᱫᱤᱥᱚᱢ ᱨᱮᱠᱚ ᱵᱮᱱᱟᱣ ᱞᱟᱦᱟ ᱞᱮᱫᱟ? Option A, America, B, Germany, C, France, D, Britain. ᱛᱮᱞᱟ ᱚᱯᱥᱮᱱ D, Britain. 4 ᱱᱚᱢᱵᱚᱨ ᱠᱩᱠᱞᱤ, ᱨᱮᱰᱤᱭᱳ ᱚᱠᱚᱭ ᱵᱮᱱᱟᱣ ᱟᱠᱟᱫᱟ? Option A, doctor ᱮᱞᱟᱱ, B, J. L. Baird, C, G. Marconi, D, A. H. Taylor. ᱛᱮᱞᱟ ᱚᱯᱥᱮᱱ C, G. ᱢᱟᱨᱠᱚᱱᱤ᱾ 5 ᱱᱚᱢᱵᱚᱨ ᱠᱩᱠᱞᱤ, ᱨᱮᱰᱤᱭᱳ ᱫᱚ ᱛᱤᱥ ᱠᱚ ᱵᱮᱱᱟᱣ ᱞᱮᱫᱟ? ᱚᱯᱥᱮᱱ A, 1901 ᱨᱮ, B, 1905 ᱨᱮ, C, 1907 ᱨᱮ, D, 1910 ᱨᱮ᱾ ᱛᱮᱞᱟ ᱚᱯᱥᱮᱱ A, 1901 ᱨᱮ᱾ 6 ᱱᱚᱢᱵᱚᱨ ᱠᱩᱠᱞᱤ, ᱨᱮᱰᱤᱭᱳ ᱫᱚ ᱚᱠᱟ ᱫᱤᱥᱚᱢ ᱨᱮᱠᱚ ᱵᱮᱱᱟᱣ ᱞᱟᱦᱟ ᱞᱮᱫᱟ? Option A, Italy, B, America, C, Scotland, D, Germany. ᱛᱮᱞᱟ ᱚᱯᱥᱮᱱ A, Italy.